झारखंड के गिरिडीह पारसनाथ पहाड़ अर्थात मरांग बुरु स्थित संताल आदिवासी समाज का पूजा स्थल जुग जाहेर में बाहा बोंगा उत्सव मनाया गया। प्रकृति की उपासना का महापर्व बाहा बोंगा में विभिन्न जगहों से संताल आदिवासी हजारों की संख्या में पहुंच रहे थे। आदिवासी संताल समाज के लोग मरांग बुरु जुग जाहेर पूजा स्थल में मरांग बुरु जाहेर आयो के चरणों में नतमस्तक हुए और परिवार व समाज कल्याण के लिए आशीष मांगा। पूजा स्थल में पूजा अर्चना करने के लिए श्रद्धालुओं की लंबी लाइन लगी थी। उनके चेहरे में मरांग बुरु व जाहेर आयो के प्रति आस्था व विश्वास साफ झलक रहा था। इस दौरान विभिन्न प्रांतों से आए समाज के प्रबुद्ध लोगों ने कहा कि मरांग बुरु के संतान सुख शांति से रहना चाहते हैं। ᱧᱩᱛᱩᱢ ᱫᱚ ᱥᱤᱠᱟᱱᱫᱟᱨ ᱦᱮᱢᱵᱨᱚᱢ ᱟᱨ ᱢᱟᱨᱟᱝ ᱵᱩᱨᱩ ᱨᱮᱱ ᱠᱟᱹᱢᱤᱭᱟᱹ ᱠᱚᱲᱟ᱾ ᱛᱮᱦᱮᱧᱟᱜ ᱠᱟᱹᱢᱤ ᱦᱚᱨᱟ ᱤᱫᱤ ᱠᱟᱛᱮ ᱞᱟᱹᱭ ᱵᱮᱱ᱾ ᱛᱮᱦᱮᱧᱟᱜ ᱠᱟᱹᱢᱤ ᱦᱚᱨᱟ ᱢᱟ ᱧᱮᱞᱮᱫᱼᱟ ᱵᱮᱱ, ᱫᱤᱥᱚᱢ ᱦᱚᱲ ᱠᱚ ᱥᱚᱸᱜᱮ ᱛᱮ ᱧᱤᱫᱟᱹ ᱨᱮᱜᱮ ᱟᱵᱚᱨᱮᱱ ᱱᱟᱭᱠᱮ ᱵᱟᱵᱟ ᱪᱟᱸᱫᱚᱞᱟᱞ ᱴᱩᱰᱩ ᱦᱮᱡ ᱥᱮᱴᱮᱨᱮᱱᱟᱭ ᱱᱚᱰᱮ᱾ ᱟᱨ ᱟᱵᱚᱣᱟᱜ ᱡᱟᱦᱟᱸ ᱨᱤᱞᱟᱹᱢᱟᱞᱟ ᱥᱚᱢᱟᱡᱽ ᱨᱮ ᱡᱟᱦᱟᱸ ᱦᱟᱲᱟᱢ ᱦᱟᱯᱲᱟᱢ ᱠᱷᱚᱱ ᱵᱚᱱ ᱪᱟᱞᱟᱣ ᱟᱹᱜᱩ, ᱪᱟᱞᱟᱣ ᱵᱟᱛᱟᱣ ᱟᱹᱜᱩ ᱟᱠᱟᱫᱟ, ᱚᱱᱟ ᱞᱮᱠᱟ ᱵᱚᱸᱜᱟ ᱵᱩᱨᱩ ᱨᱮᱱᱟᱜ ᱵᱚᱱ ᱧᱮᱞ ᱠᱮᱫ ᱜᱮᱭᱟ᱾ ᱟᱫᱚ ᱵᱚᱸᱜᱟ ᱵᱩᱨᱩ ᱫᱚ ᱥᱟᱹᱛ ᱟᱠᱟᱱᱟ ᱱᱟᱦᱟᱜ, ᱱᱤᱛᱚᱜ ᱫᱚ ᱛᱷᱚᱲᱟ ᱜᱷᱟᱹᱲᱤᱡ ᱵᱟᱫᱽ ᱱᱟᱦᱟᱜ ᱦᱩᱭᱩᱜᱼᱟ᱾ ᱟᱨ ᱱᱚᱣᱟ ᱡᱮᱜᱮᱛ ᱡᱟᱠᱟᱛ ᱨᱮᱱᱟᱜ ᱮᱛᱚᱦᱚᱵ ᱵᱟᱦᱟ ᱵᱚᱸᱜᱟ, ᱟᱫᱚ ᱱᱤᱛᱚᱜ ᱱᱚᱰᱮ ᱡᱩᱜᱽ ᱡᱟᱦᱮᱨ ᱛᱷᱟᱱ ᱢᱟᱨᱟᱝ ᱵᱩᱨᱩ ᱨᱮ ᱵᱚᱸᱜᱟ ᱵᱩᱨᱩ ᱦᱩᱭ ᱞᱮᱱᱠᱷᱟᱱ ᱟᱛᱳ ᱯᱟᱲᱟ ᱨᱮᱱᱟᱜ ᱫᱤᱥᱚᱢ ᱡᱟᱦᱮᱨ ᱜᱟᱲ ᱠᱚ ᱟᱨ ᱮᱢᱟᱱ ᱮᱢᱟᱱ᱾ ᱟᱫᱚ ᱱᱚᱰᱮ ᱠᱩᱞᱤ ᱥᱟᱱᱟᱧᱟ, ᱢᱩᱞᱩᱜ ᱯᱮ ᱢᱟᱦᱟ ᱨᱮ ᱫᱚ ᱴᱷᱟᱹᱣᱠᱟᱹᱭᱮᱱᱟ ᱪᱮᱫᱟᱜ? ᱟᱹᱰᱤ ᱜᱟᱱ ᱦᱚᱲ ᱱᱚᱣᱟ ᱥᱟᱵᱟᱱ ᱢᱩᱞᱩᱜ ᱯᱮ ᱢᱟᱦᱟ ᱨᱮ ᱪᱮᱫᱟᱜ ᱠᱚ ᱴᱷᱟᱹᱣᱠᱟᱹ? ᱡᱟᱦᱟᱸ ᱞᱮᱠᱟ ᱜᱩᱨᱩ ᱜᱚᱢᱠᱮ ᱱᱟᱦᱟᱜ ᱴᱷᱟᱹᱣᱠᱟᱹ ᱠᱮᱜᱼᱟ ᱢᱩᱞᱩᱜ ᱢᱚᱬᱮ ᱢᱟᱦᱟ ᱨᱮ, ᱱᱚᱣᱟ ᱜᱩᱨᱩ ᱜᱚᱢᱠᱮ ᱯᱷᱚᱞᱚ ᱞᱟᱹᱠᱛᱤ ᱠᱟᱱ ᱛᱟᱭᱟ᱾ ᱜᱚᱢᱠᱮ, ᱱᱚᱣᱟ ᱠᱟᱛᱷᱟ ᱠᱟᱱᱟ ᱡᱮ ᱡᱟᱦᱟᱸᱭ ᱜᱚᱢᱠᱮ ᱴᱷᱤᱠᱟᱹᱣ ᱠᱟᱜᱼᱟ ᱢᱩᱞᱩᱜ ᱢᱚᱬᱮ ᱢᱟᱦᱟ, ᱯᱮ ᱢᱟᱦᱟ ᱨᱮᱫᱚ ᱴᱷᱤᱠᱟᱹᱭᱮᱱᱟ ᱱᱚᱣᱟ ᱠᱷᱟᱹᱛᱤᱨ ᱛᱮ, ᱢᱮᱱᱮᱫᱼᱟ ᱠᱚ ᱟᱵᱚᱨᱮᱱ ᱱᱟᱣᱟ ᱪᱟᱸᱫᱚ ᱟᱨ ᱱᱟᱣᱟ ᱥᱟᱞ ᱟᱨ ᱱᱟᱣᱟᱱᱟᱜ ᱥᱟᱨᱡᱚᱢ ᱵᱟᱦᱟ ᱢᱟᱛᱠᱚᱢ ᱜᱮᱞᱮ᱾ ᱟᱫᱚ ᱚᱱᱟ ᱠᱷᱟᱹᱛᱤᱨ ᱛᱮ ᱡᱚᱛᱚ ᱠᱷᱚᱱ ᱡᱮᱜᱮᱛ ᱡᱟᱠᱟᱛ ᱨᱮ ᱢᱟᱲᱟᱝ ᱨᱮ ᱱᱚᱰᱮ ᱵᱟᱦᱟ ᱵᱚᱸᱜᱟ ᱵᱚᱱ ᱠᱚᱨᱟᱣᱟ᱾ ᱚᱱᱟ ᱠᱷᱟᱹᱛᱤᱨ ᱜᱮ ᱱᱚᱰᱮ ᱠᱷᱚᱱ ᱵᱚᱱ ᱮᱦᱚᱵ ᱞᱮᱠᱷᱟᱱ ᱜᱮ ᱡᱮᱜᱮᱛ ᱡᱟᱠᱟᱛ ᱨᱮ ᱟᱨᱦᱚᱸ ᱡᱟᱦᱟᱸᱭ ᱫᱚ ᱢᱚᱬᱮ ᱢᱟᱦᱟ ᱨᱮ, ᱡᱟᱦᱟᱸᱭ ᱫᱚ ᱮᱭᱟᱭ ᱢᱟᱦᱟ ᱨᱮᱦᱚᱸ, ᱡᱟᱦᱟᱸᱭ ᱫᱚ ᱢᱮᱛᱟᱜ ᱢᱮ ᱱᱚᱣᱟ ᱯᱩᱨᱟᱹ ᱢᱟᱹᱦᱤᱛ ᱜᱮ ᱪᱟᱞᱟᱜᱼᱟ ᱵᱚᱸᱜᱟ ᱵᱩᱨᱩ ᱞᱟᱹᱜᱤᱫ᱾ ᱟᱫᱚ ᱚᱱᱟ ᱠᱷᱟᱹᱛᱤᱨ ᱛᱮ ᱱᱚᱣᱟ ᱫᱚ ᱡᱮᱜᱮᱛ ᱡᱟᱠᱟᱛ ᱨᱮᱱᱟᱜ ᱡᱩᱜᱽ ᱡᱟᱦᱮᱨ ᱛᱷᱟᱱ ᱢᱤᱫᱴᱮᱡ ᱜᱮᱭᱟ᱾ ᱚᱱᱟ ᱨᱮᱜᱮ ᱢᱟᱲᱟᱝ ᱨᱮ ᱱᱚᱰᱮ ᱵᱚᱸᱜᱟ ᱵᱩᱨᱩ ᱫᱚᱵᱚᱱ ᱠᱚᱨᱟᱣᱮᱫᱼᱟ᱾ ᱟᱨ ᱢᱤᱫᱴᱤᱡ ᱠᱟᱛᱷᱟ ᱜᱚᱢᱠᱮ, ᱱᱚᱰᱮ ᱡᱟᱦᱟᱸ ᱱᱚᱰᱮ ᱫᱟᱲᱮ ᱱᱟᱜ ᱠᱚ ᱵᱚᱸᱜᱟᱭᱮᱱᱟ, ᱱᱩᱠᱩ ᱫᱟᱲᱮ ᱫᱚ ᱱᱟᱜ ᱠᱚ ᱛᱚᱯᱟᱜᱼᱟ ᱥᱮ ᱠᱚ ᱡᱚᱢᱚᱜᱼᱟ? ᱵᱟᱝᱜᱮ, ᱟᱵᱚᱣᱟᱜ ᱪᱮᱫ ᱞᱮᱠᱟ ᱵᱚᱱ ᱪᱤᱠᱟᱹ ᱟᱹᱜᱩᱭᱮᱫᱼᱟ ᱛᱚ, ᱟᱵᱚ ᱦᱟᱲᱟᱢ ᱦᱟᱯᱲᱟᱢ ᱠᱷᱚᱱ ᱵᱚᱱ ᱛᱤᱱᱟᱹᱜ ᱵᱚᱱ ᱵᱚᱸᱜᱟ ᱯᱟᱹᱦᱩᱲ ᱠᱚᱵᱚᱱ ᱥᱟᱢᱟᱝ ᱠᱟᱜ ᱠᱚᱣᱟ, ᱵᱚᱸᱜᱟ ᱴᱷᱮᱱ ᱥᱟᱢᱟᱝ ᱥᱟᱨᱮᱡ ᱫᱚ ᱚᱠᱚᱭ ᱠᱚ ᱡᱚᱢᱟ? ᱟᱵᱚ ᱫᱚ ᱵᱟᱵᱚᱱ ᱮᱢᱟ ᱠᱚᱣᱟ, ᱩᱱᱠᱩ ᱫᱚ ᱟᱵᱚ ᱵᱚᱱ ᱡᱚᱢᱟ ᱛᱚ᱾ ᱛᱮᱦᱮᱧ ᱱᱚᱣᱟ ᱫᱚ ᱡᱟᱦᱟᱸ ᱥᱮᱫᱟᱭ ᱡᱩᱜᱽ ᱨᱮᱱᱟᱜ ᱡᱟᱦᱮᱨ ᱜᱟᱲ ᱠᱟᱱᱟ, ᱡᱩᱜᱽ ᱡᱟᱦᱮᱨ᱾ ᱟᱨ ᱱᱚᱰᱮ ᱫᱚ ᱯᱨᱚᱛᱷᱚᱢ ᱟᱵᱚᱨᱮᱱ ᱦᱟᱯᱲᱟᱢ ᱠᱚ ᱞᱟᱹᱭᱟ, ᱞᱩᱛᱩᱨ ᱚᱱᱟ ᱠᱟᱱ ᱜᱚᱪᱚᱨ ᱠᱟᱛᱷᱟ ᱜᱮ, ᱡᱮ ᱟᱵᱚᱨᱮᱱ ᱦᱟᱯᱲᱟᱢ ᱠᱚᱫᱚ ᱯᱨᱚᱛᱷᱚᱢ ᱱᱚᱣᱟ ᱡᱟᱦᱮᱨ ᱜᱟᱲ ᱨᱮ ᱵᱚᱸᱜᱟ ᱵᱩᱨᱩ ᱠᱚ ᱛᱷᱟᱯᱚᱱ ᱞᱮᱫ ᱠᱚ ᱛᱟᱦᱮᱸᱫ ᱠᱟᱱᱟ᱾ ᱟᱨ ᱱᱚᱣᱟ ᱴᱚᱴᱷᱟ ᱠᱷᱚᱱ ᱜᱮ ᱟᱵᱚ ᱵᱚᱱ ᱵᱤᱫᱤᱞ ᱞᱮᱱ ᱛᱟᱦᱮᱸᱫ ᱠᱟᱱᱟ ᱦᱟᱱᱛᱮ ᱱᱟᱛᱮ᱾ ᱚᱱᱟᱛᱮ ᱛᱮᱦᱮᱧ ᱢᱩᱞᱩᱜ ᱯᱮ ᱢᱟᱦᱟ ᱨᱮ ᱛᱮᱦᱮᱧ ᱱᱚᱰᱮ ᱵᱚᱱ ᱵᱚᱸᱜᱟ ᱵᱩᱨᱩᱭᱮᱫᱼᱟ᱾ ᱚᱱᱟ ᱯᱚᱨᱮ ᱫᱚ ᱟᱨᱦᱚᱸ ᱟᱹᱛᱩ ᱟᱹᱛᱩ ᱡᱟᱭᱜᱟ ᱨᱮ ᱟᱨᱦᱚᱸ ᱵᱚᱱ ᱵᱚᱸᱜᱟ ᱵᱩᱨᱩᱭᱟ᱾ ᱱᱚᱰᱮ ᱜᱚᱢᱠᱮ ᱡᱟᱦᱟᱸ ᱞᱮᱠᱟ ᱱᱟᱦᱟᱜ ᱩᱱᱟᱹᱜ ᱱᱟᱦᱟᱜ ᱯᱩᱨᱩᱫᱷᱩᱞ ᱠᱚ ᱡᱟᱦᱟᱸ ᱞᱮᱠᱟ ᱠᱚ ᱴᱷᱟᱹᱣᱠᱟᱹ ᱠᱮᱭᱟ ᱢᱩᱞᱩᱜ ᱢᱚᱬᱮ ᱢᱟᱦᱟ ᱨᱮ ᱵᱚᱸᱜᱟ ᱫᱟᱹᱛᱠᱩᱸᱫᱽᱨᱤ ᱨᱮ, ᱚᱱᱟ ᱪᱮᱫᱟᱜ ᱵᱟᱵᱚᱱ ᱯᱷᱚᱞᱚᱭᱮᱫᱼᱟ? ᱪᱮᱫᱟᱜ ᱪᱮᱫ ᱩᱱᱠᱩ ᱫᱚ ᱪᱮᱫ ᱜᱟᱞᱟᱛ ᱨᱮᱠᱚ ᱴᱷᱟᱹᱣᱠᱟᱹ ᱞᱮᱫ ᱛᱟᱦᱮᱸᱫ? ᱪᱮᱠᱟ ᱚᱱᱟᱨᱮ ᱥᱚᱢᱟᱡᱽ ᱥᱟᱶᱛᱟ ᱨᱮᱱᱟᱜ ᱡᱟᱦᱟᱸ ᱚᱱᱟ ᱵᱮᱛᱠᱩᱸᱫᱽᱨᱤ ᱰᱟᱹᱦᱤ ᱨᱮ ᱡᱟᱦᱟᱸ ᱫᱩᱯᱲᱩᱵ ᱛᱟᱦᱮᱸᱫ ᱠᱟᱱᱟ, ᱚᱱᱟᱛᱮ ᱟᱹᱞᱤᱧᱟᱜ ᱩᱭᱦᱟᱹᱨ ᱛᱮᱫᱚ ᱚᱸᱰᱮ ᱫᱚ ᱪᱤᱠᱟᱹᱛᱮ ᱱᱚᱣᱟ ᱫᱚ ᱥᱚᱢᱟᱡᱽ ᱨᱮᱱᱟᱜ ᱟᱹᱰᱤ ᱢᱟᱨᱟᱝ ᱫᱟᱹᱭᱠᱟᱹ ᱠᱟᱱᱟ᱾ ᱛᱮᱦᱮᱧ ᱡᱟᱦᱟᱸ ᱞᱮᱠᱟ ᱱᱚᱰᱮ ᱦᱚᱸ ᱵᱟᱨ ᱡᱮᱠᱷᱟ ᱞᱮᱠᱟᱛᱮ ᱵᱚᱸᱜᱟ ᱵᱩᱨᱩ ᱦᱩᱭᱩᱜ ᱠᱟᱱ ᱛᱟᱦᱮᱸᱫ ᱠᱟᱱᱟ, ᱢᱩᱞᱩᱜ ᱛᱚᱨᱟ ᱟᱨᱦᱚᱸ ᱢᱩᱞᱩᱜ ᱢᱚᱬᱮ ᱛᱚᱨᱟ᱾ ᱢᱮᱱᱠᱷᱟᱱ ᱱᱚᱣᱟ ᱚᱠᱚᱭ ᱛᱟᱭᱮᱫ ᱛᱟᱦᱮᱸᱫ ᱠᱟᱱᱟ? ᱢᱮᱱᱠᱷᱟᱱ ᱱᱚᱣᱟ ᱫᱚ ᱢᱤᱫᱴᱮᱡ ᱥᱚᱝᱜᱚᱴᱷᱚᱱᱮ ᱛᱟᱭᱮᱫᱼᱟ᱾ ᱟᱨ ᱚᱱᱟ ᱥᱚᱝᱜᱚᱴᱷᱚᱱ ᱫᱚ ᱯᱟᱨᱴᱤᱠᱩᱞᱟᱨ ᱦᱚᱲ ᱠᱚ ᱦᱩᱭ ᱫᱟᱲᱮᱭᱟᱜᱼᱟ, ᱟᱨ ᱥᱚᱢᱟᱡᱽ ᱨᱮᱱ ᱥᱟᱱᱟᱢ ᱫᱮᱥ ᱨᱮᱱ ᱯᱟᱨᱜᱟᱱᱟ ᱠᱚ, ᱢᱟᱹᱡᱷᱤ ᱠᱚ, ᱫᱤᱥᱩᱣᱟᱹ ᱠᱚ ᱫᱩᱲᱩᱵ ᱠᱟᱛᱮ ᱡᱟᱦᱟᱸ ᱠᱚ ᱜᱚᱴᱟᱭᱟ, ᱤᱱᱟᱹ ᱠᱷᱟᱱ ᱫᱚ ᱚᱱᱟ ᱫᱚ ᱢᱟᱱᱚᱛᱚᱜᱼᱟ᱾ ᱟᱨ ᱡᱟᱦᱟᱸ ᱵᱮᱛᱠᱩᱸᱫᱽᱨᱤ ᱰᱟᱹᱦᱤ ᱨᱮ ᱡᱟᱦᱟᱸ ᱤᱭᱟᱹ ᱞᱮᱱᱟ, ᱚᱱᱟ ᱫᱚ ᱮᱥᱮᱠᱟᱭ ᱥᱟᱯᱲᱟᱣ ᱞᱮᱫ ᱛᱟᱦᱮᱸᱫ ᱠᱟᱱᱟ᱾ ᱤᱱᱟᱹᱠᱷᱟᱱ ᱚᱱᱟ ᱥᱚᱢᱟᱡᱽ ᱵᱮᱵᱚᱥᱛᱷᱟ ᱞᱮᱠᱟ ᱛᱮᱫᱚ ᱚᱱᱟ ᱫᱩᱯᱲᱩᱵ ᱫᱚ ᱵᱟᱝ ᱥᱟᱯᱲᱟᱣ ᱞᱮᱱ ᱛᱟᱦᱮᱸᱫ ᱠᱟᱱᱟ᱾ ᱡᱟᱦᱟᱸ ᱟᱵᱚᱨᱮᱱ ᱦᱟᱯᱲᱟᱢ ᱠᱚ ᱢᱟᱹᱡᱷᱤ ᱯᱟᱨᱜᱟᱱᱟ ᱟᱹᱨᱤ ᱛᱮᱠᱚ ᱫᱩᱲᱩᱵ ᱞᱮᱱ ᱛᱟᱦᱮᱸᱫ, ᱨᱟᱭᱨᱤᱛ ᱟᱹᱨᱤᱪᱟᱹᱞᱤ ᱠᱚ ᱵᱮᱱᱟᱣ ᱠᱮᱜᱼᱟ, ᱡᱟᱱᱟᱢᱚᱜ ᱠᱷᱚᱱ ᱜᱩᱡᱩᱜ ᱫᱷᱟᱹᱵᱤᱡ ᱟᱵᱚᱣᱟᱜ ᱫᱮᱵᱟ ᱥᱮᱵᱟ ᱵᱚᱸᱜᱟ ᱵᱩᱨᱩ ᱚᱱᱟ ᱠᱚ ᱵᱮᱱᱟᱣ ᱠᱮᱜᱼᱟ᱾ ᱚᱱᱟ ᱞᱮᱠᱟᱜᱮ ᱜᱚᱴᱟ ᱫᱤᱥᱚᱢ ᱨᱮᱵᱚᱱ ᱢᱟᱱᱚᱛ ᱟᱹᱜᱩᱭᱮᱫᱼᱟ᱾ ᱟᱨ ᱱᱚᱰᱮ ᱡᱟᱦᱟᱸ ᱱᱤᱛᱚᱜ ᱱᱚᱰᱮ ᱦᱚᱸ ᱵᱟᱨᱭᱟ ᱥᱚᱝᱜᱚᱴᱷᱚᱱ ᱨᱮᱱ ᱦᱚᱲ ᱠᱤᱱ ᱞᱟᱹᱭᱮᱫ ᱛᱟᱦᱮᱸᱫ ᱠᱟᱱᱟ, ᱢᱤᱫᱴᱤᱡ ᱫᱚ ᱢᱩᱞᱩᱜ ᱛᱚᱨᱟ, ᱢᱤᱫᱴᱤᱡ ᱢᱩᱞᱩᱜ ᱢᱚᱬᱮ ᱢᱟᱦᱟ᱾ ᱛᱮᱦᱮᱧ ᱩᱱᱠᱤᱱ ᱵᱟᱱᱟᱨ ᱠᱤᱱ ᱢᱟᱱᱟᱣ ᱮᱱᱟ, ᱵᱟᱛᱟᱣ ᱮᱱᱟ ᱡᱮ ᱫᱤᱥᱚᱢ ᱦᱚᱲ ᱡᱟᱦᱟᱸ ᱵᱚᱱ ᱢᱮᱱᱟ, ᱚᱱᱟ ᱞᱮᱠᱟ ᱛᱮᱜᱮ ᱱᱚᱰᱮᱱᱟᱜ ᱵᱚᱸᱜᱟ ᱵᱩᱨᱩ ᱫᱚᱵᱚᱱ ᱫᱮᱵᱟ ᱥᱮᱵᱟ ᱩᱢᱟᱹ ᱯᱮᱨᱮᱡ ᱠᱚᱣᱟ᱾ लेकिन कुछ लोग आदिवासी समाज को छिन्न भिन्न करना चाहते हैं। आधुनिकता की चकाचौंध में आदिवासियों को उनके जल, जंगल और जमीन से विस्थापित किया जा रहा है। वहीं उनके पारंपरिक मरांग बुरु जुग जाहेर पूजा स्थल से भी हटाने की साजिश की जा रही है। हम तमाम संताल समाज मरांग बुरु जाहेर आयो से विनती करते हैं कि वे हमें इस विपत्ति से निकालें और जो हमें मरांग बुरु से हटाने की साजिश कर रहे हैं, उन्हें सद्बुद्धि दें। आदिवासी संताल समाज मेहनतकश व शांति प्रिय समाज है, लेकिन यदि उन्हें बार बार बेवजह छेड़छाड़ किया जाए तो वह भी चुप बैठने वाले नहीं हैं, क्योंकि वे जानते हैं कि उन्हें जो भी हक व अधिकार मिले हैं, वो मांगने से नहीं बल्कि लड़कर प्राप्त हुए हैं। इसलिए उन्हें बाध्य नहीं किया जाए, अन्यथा वे पूर्वजों के बताए व दिखाए राह पर चलने को मजबूर हो जाएंगे। ᱱᱮᱥ 2023 ᱡᱟᱦᱟᱸ ᱢᱟᱨᱟᱝ ᱵᱩᱨᱩᱭ ᱨᱟᱹᱜᱤ ᱦᱚᱪᱚ ᱠᱮᱫ ᱵᱚᱱᱟ, ᱢᱟᱨᱟᱝ ᱵᱩᱨᱩᱭ ᱮᱫᱨᱮ ᱦᱚᱪᱚ ᱠᱮᱫ ᱵᱚᱱᱟ, ᱟᱨ ᱵᱚᱱ ᱡᱩᱢᱤᱫ ᱮᱱᱟ᱾ ᱟᱨ ᱱᱤᱛᱚᱝ ᱧᱮᱞ ᱵᱤᱱ, ᱱᱮᱥᱟᱜ ᱵᱚᱸᱜᱟ ᱫᱚ, ᱱᱮᱥᱟᱜ ᱫᱟᱲᱮ ᱫᱚ, ᱱᱮᱥᱟᱜ ᱞᱩᱦᱩᱠ ᱫᱚ, ᱱᱮᱥᱟᱜ ᱵᱟᱦᱟ ᱫᱚ ᱢᱤᱫ ᱥᱟᱹᱜᱩᱱ ᱨᱮᱱᱟᱝ ᱮᱦᱚᱵ ᱠᱟᱱᱟ᱾ ᱡᱩᱫᱤ ᱵᱚᱸᱜᱟ ᱵᱩᱨᱩ ᱠᱚ ᱵᱟᱦᱟ ᱵᱟᱵᱚᱱ ᱩᱢᱟᱹᱲ ᱯᱮᱨᱮᱡ ᱠᱚᱣᱟ, ᱮᱱᱠᱷᱟᱱ ᱟᱵᱚᱣᱟᱜ ᱥᱮᱨᱣᱟ ᱨᱮᱱᱟᱝ ᱡᱟᱦᱟᱸ ᱥᱟᱹᱜᱩᱱᱟᱱ ᱠᱟᱹᱢᱤ ᱠᱚ ᱢᱮᱱᱟᱜᱼᱟ, ᱵᱟᱵᱚᱱ ᱥᱟᱹᱛ ᱫᱟᱲᱮᱭᱟᱜᱼᱟ᱾ ᱚᱱᱠᱟᱜᱮ ᱱᱚᱰᱮ ᱤᱧ ᱥᱟᱞᱟᱜ ᱛᱮ ᱱᱚᱰᱮ ᱱᱟᱭᱠᱮ ᱵᱟᱵᱟ ᱛᱟᱹᱠᱤᱱ ᱢᱮᱱᱟᱜ ᱠᱤᱱᱟ ᱱᱚᱣᱟ ᱡᱩᱜᱽ ᱡᱟᱦᱮᱨ ᱛᱷᱟᱱ, ᱡᱟᱦᱟᱸ ᱫᱚ ᱱᱚᱣᱟ ᱢᱟᱨᱟᱝ ᱵᱩᱨᱩ ᱡᱩᱜᱽ ᱡᱟᱦᱮᱨ ᱛᱷᱟᱱ ᱢᱮᱱᱟᱜᱼᱟ, ᱢᱟᱨᱟᱝ ᱡᱟᱦᱮᱨ ᱜᱟᱲ ᱢᱮᱱᱟᱜᱼᱟ, ᱚᱸᱰᱮᱱ ᱠᱤᱱ ᱱᱟᱭᱠᱮ ᱵᱟᱵᱟ ᱥᱟᱞᱟᱜ ᱛᱮᱦᱮᱧ ᱵᱚᱱ ᱨᱚᱯᱚᱲᱟ᱾ ᱡᱟᱦᱟᱸ ᱞᱮᱠᱟ ᱱᱚᱰᱮ ᱢᱮᱱᱟᱜ ᱠᱤᱱᱟ, ᱜᱚᱢᱠᱮ ᱢᱟᱥᱮ ᱟᱹᱵᱤᱱᱟᱜ ᱩᱯᱨᱩᱢ ᱵᱤᱱ ᱞᱟᱹᱭᱟ ᱜᱚᱢᱠᱮ᱾ ᱟᱹᱞᱤᱧ ᱢᱟ ᱩᱯᱨᱩᱢ ᱞᱤᱧ ᱞᱟᱹᱭ ᱠᱮᱫ, ᱪᱚᱱᱫᱚᱞᱟᱞ ᱴᱩᱰᱩ᱾ ᱚᱠᱟᱴᱟᱜ? ᱦᱳᱭ ᱜᱚᱢᱠᱮ, ᱱᱚᱰᱮᱱᱟᱜ ᱵᱚᱸᱜᱟ ᱵᱩᱨᱩ ᱪᱤᱱᱟᱹᱜ ᱛᱷᱟᱱ ᱨᱮ ᱱᱚᱰᱮ ᱧᱮᱞᱚᱜ ᱠᱟᱱᱟ? ᱱᱚᱰᱮ ᱵᱚᱸᱜᱟ ᱵᱩᱨᱩ ᱫᱚ ᱡᱟᱦᱮᱨ ᱟᱭᱳ, ᱢᱚᱬᱮ ᱠᱚ, ᱢᱟᱨᱟᱝ ᱵᱩᱨᱩ, ᱜᱚᱸᱥᱟᱭ ᱟᱭᱳ, ᱢᱟᱹᱡᱷᱤ ᱦᱟᱲᱟᱢ, ᱯᱟᱨᱜᱟᱱᱟ, ᱨᱚᱝᱜᱚ ᱟᱭᱳ᱾ ᱤᱱᱟᱹᱜ ᱜᱮᱛᱚ ᱵᱚᱱ ᱵᱟᱠᱷᱨᱟᱣ ᱠᱟᱜᱼᱟ᱾ ᱥᱮᱨᱢᱟ ᱠᱷᱚᱱᱟᱜ ᱟᱹᱵᱤᱱ ᱱᱟᱭᱠᱮ ᱢᱮᱱᱟᱜ ᱵᱤᱱᱟ? ᱟᱹᱞᱤᱧ? ᱟᱹᱞᱤᱧ ᱫᱚ ᱟᱹᱞᱤᱧ ᱜᱚᱲᱚᱢ ᱵᱟᱵᱟ ᱯᱟᱹᱦᱤᱞᱮ ᱠᱟᱹᱢᱤ ᱞᱮᱫᱟ᱾ ᱜᱚᱲᱚᱢ ᱵᱟᱵᱟ, ᱜᱚᱲᱚᱢ ᱵᱟᱵᱟ ᱠᱷᱚᱡ ᱵᱟᱵᱟ, ᱟᱫᱚ ᱱᱚᱜᱼᱚᱭ ᱛᱮᱦᱮᱧ ᱟᱹᱞᱤᱧ ᱢᱮᱱᱟᱜ ᱞᱤᱧᱟ᱾ ᱯᱮ ᱯᱤᱲᱦᱤ᱾ ᱛᱚ ᱢᱟᱲᱟᱝ ᱠᱷᱚᱱᱟᱜ ᱱᱤᱛᱚᱜ ᱪᱮᱫ ᱞᱮᱠᱟᱱᱟᱜ ᱟᱹᱨᱩ ᱯᱷᱮᱨᱟᱣ ᱠᱟᱱᱟ ᱥᱮ ᱢᱟᱲᱟᱝ ᱞᱮᱠᱟ ᱜᱮ ᱢᱮᱱᱟᱜᱼᱟ? ᱤᱱᱠᱟᱹ ᱜᱮᱭᱟ, ᱤᱱᱠᱟᱹ ᱜᱮᱭᱟ᱾ ᱟᱫᱚ ᱚᱱᱟ ᱫᱚ ᱯᱟᱹᱦᱤᱞ ᱫᱚ ᱱᱤᱝᱠᱟᱹ ᱫᱚ ᱵᱟᱝ ᱛᱟᱦᱮᱸ ᱠᱟᱱᱟ, ᱛᱷᱚᱲᱟ ᱠᱟᱹᱴᱤᱡ ᱜᱮ ᱟᱫᱚ ᱛᱟᱦᱮᱸ ᱠᱟᱱᱟ, ᱠᱟᱹᱴᱤᱡ ᱜᱮ᱾ ᱢᱮᱱᱠᱷᱟᱱ ᱛᱷᱟᱱ ᱫᱚ ᱱᱤᱭᱟᱹ ᱠᱟᱱ ᱜᱮᱭᱟ᱾ ᱱᱚᱰᱮ ᱠᱚ ᱞᱟᱹᱭᱟ, ᱱᱚᱰᱮ ᱜᱮ ᱯᱩᱭᱞᱩ ᱛᱷᱟᱱ ᱠᱟᱱᱟ ᱢᱮᱱᱛᱮ, ᱱᱚᱰᱮ ᱠᱷᱚᱱᱟᱜ ᱜᱮ ᱥᱟᱱᱛᱟᱲ ᱦᱟᱱᱛᱮ ᱠᱚ ᱟᱬᱜᱚ ᱪᱟᱞᱟᱣ ᱠᱟᱱᱟ᱾ ᱛᱤᱱᱟᱹᱜ ᱥᱟᱹᱨᱤ ᱠᱟᱛᱷᱟ ᱠᱟᱱᱟ? ᱟᱫᱚ ᱚᱱᱟ ᱫᱚ ᱟᱹᱰᱤ ᱡᱩᱜᱽ ᱨᱮᱭᱟᱜ ᱠᱟᱱᱟ, ᱛᱤᱱᱟᱹᱜ 1855, 56 ᱨᱮ ᱪᱚᱝ ᱦᱩᱭ ᱠᱟᱛᱮ ᱠᱟᱱᱟ᱾ ᱚᱱᱟ ᱥᱚᱢᱚᱭ ᱨᱮᱭᱟᱜ ᱠᱟᱱ ᱯᱟᱥᱮᱡ ᱫᱚ, ᱟᱫᱚ ᱚᱱᱟ ᱛᱚ ᱵᱟᱹᱞᱤᱧ ᱧᱮᱞ ᱠᱟᱜ ᱠᱷᱟᱡ ᱫᱚ ᱪᱤᱠᱟ ᱠᱷᱚᱡ ᱞᱤᱧ ᱞᱟᱹᱭᱟ? ᱦᱮᱸ, ᱛᱚ ᱩᱱᱟᱹᱜ ᱫᱤᱱ ᱨᱮᱭᱟᱜ ᱠᱟᱱᱟ ᱪᱮᱫ ᱵᱟᱝ ᱫᱚ᱾ ᱦᱟᱺᱰᱤ ᱠᱚᱯᱮ ᱪᱚᱰᱚᱨᱮᱜᱼᱟ, ᱡᱟᱦᱟᱸ ᱞᱮᱠᱟ ᱧᱮᱞᱚᱜ ᱠᱟᱱᱟ, ᱛᱚ ᱱᱚᱣᱟ ᱫᱚ ᱛᱤᱱᱟᱹᱜ ᱥᱮᱫᱟᱭ ᱠᱷᱚᱱᱟᱜ ᱯᱮ ᱪᱚᱰᱚᱨᱮᱜᱼᱟ ᱥᱮ ᱱᱮᱛᱟᱨ ᱦᱟᱹᱞᱤ ᱜᱮᱯᱮ ᱪᱚᱰᱚᱨᱮᱜᱼᱟ? ᱚᱱᱟ ᱫᱚ ᱥᱮᱫᱟᱭ ᱠᱷᱚᱡ ᱜᱮᱠᱚ ᱪᱚᱰᱚᱨ ᱠᱚᱛᱮ ᱟᱠᱟᱫ, ᱛᱟᱯ ᱛᱮᱜᱮ ᱛᱮᱞᱮ ᱟᱹᱞᱤᱧᱟᱜ ᱩᱯᱨᱩᱢ ᱫᱚ ᱥᱩᱠᱩᱢᱟᱨ ᱥᱚᱨᱮᱱ ᱟᱨ ᱡᱟᱢᱥᱮᱫᱽᱯᱩᱨ ᱡᱷᱟᱲᱠᱷᱚᱸᱰ ᱢᱟᱹᱡᱷᱤ, ᱯᱚᱸᱰᱮ ᱦᱟᱥᱟ ᱢᱟᱹᱡᱷᱤ ᱵᱟᱵᱟ ᱦᱚᱯᱚᱱ ᱠᱟᱱᱟᱞᱤᱧ᱾ ᱟᱨ ᱛᱮᱦᱮᱧ ᱡᱩᱜᱽ ᱡᱟᱦᱮᱨ ᱜᱟᱲ ᱥᱮᱴᱮᱨ ᱟᱠᱟᱱᱟᱞᱤᱧ ᱢᱟᱨᱟᱝ ᱵᱩᱨᱩ ᱴᱷᱮᱱ᱾ ᱛᱮᱦᱮᱧ ᱜᱚᱰ ᱱᱮᱦᱚᱨ, ᱫᱤᱥᱩᱣᱟᱹ ᱯᱮᱲᱟ ᱠᱚ ᱞᱟᱹᱜᱤᱫ, ᱫᱤᱥᱩᱣᱟᱹ ᱦᱚᱲ ᱠᱚ ᱞᱟᱹᱜᱤᱫ, ᱫᱤᱥᱚᱢ ᱨᱤᱱ ᱥᱟᱱᱟᱢ ᱢᱟᱱᱣᱟ ᱠᱚ ᱞᱟᱹᱜᱤᱫ ᱞᱤᱧ ᱜᱚᱰ ᱮᱱᱟᱞᱤᱧ, ᱱᱮᱦᱚᱨ ᱮᱱᱟᱞᱤᱧ ᱱᱟᱭᱠᱮ ᱵᱟᱵᱟ ᱥᱟᱶᱛᱮ, ᱠᱤ ᱵᱟᱝ ᱱᱚᱣᱟ ᱡᱮᱜᱮᱛ ᱡᱟᱠᱟᱛ ᱨᱤᱱ ᱢᱟᱱᱣᱟ ᱠᱚ ᱱᱟᱭ ᱟᱨ ᱱᱟᱯᱟᱭ ᱠᱚ ᱛᱟᱦᱮᱱ, ᱚᱱᱟ ᱥᱟᱶᱛᱮ ᱡᱤᱣᱤ ᱡᱤᱭᱟᱹᱞᱤ ᱡᱤᱱᱛᱤ ᱯᱤᱯᱤᱲᱤᱭᱟᱹᱝ, ᱪᱮᱫᱟᱜ ᱠᱤ ᱩᱱᱠᱩ ᱵᱮᱜᱚᱨ ᱟᱵᱚᱣᱟᱜ ᱵᱚᱸᱜᱟ ᱵᱩᱨᱩ ᱵᱟᱝ ᱥᱟᱹᱛᱚᱜᱼᱟ᱾ ᱚᱱᱟ ᱠᱷᱟᱹᱛᱤᱨ ᱩᱱᱠᱩ ᱦᱚᱸ ᱱᱟᱭ ᱟᱨ ᱱᱟᱯᱟᱭ ᱠᱚ ᱛᱟᱦᱮᱱ ᱢᱟ᱾ ᱟᱹᱞᱤᱧ ᱥᱟᱶᱛᱮ ᱨᱟᱡᱮᱥ ᱠᱤᱥᱠᱩ ᱛᱟᱹᱠᱤᱱ ᱢᱮᱱᱟᱜ ᱠᱤᱱᱟ, ᱱᱩᱠᱤᱱ ᱫᱚ ᱱᱚᱣᱟ ᱰᱷᱚᱞᱠᱟᱴᱟ ᱨᱤᱱ ᱦᱚᱯᱚᱱ ᱠᱟᱱᱟ ᱠᱤᱱ᱾ ᱵᱟᱦᱟ ᱫᱚ ᱪᱮᱫᱟᱜ ᱵᱚᱱ ᱵᱚᱸᱜᱟᱜᱼᱟ? ᱱᱚᱣᱟ ᱯᱷᱟᱹᱜᱩᱱ ᱵᱚᱸᱜᱟ ᱦᱮᱡ ᱞᱮᱱᱠᱷᱟᱱ ᱮᱴᱟᱜ ᱵᱚᱸᱜᱟ ᱨᱮ ᱵᱟᱵᱚᱱ ᱵᱚᱸᱜᱟᱜᱼᱟ, ᱱᱚᱣᱟ ᱵᱚᱸᱜᱟ ᱨᱮᱵᱚᱱ ᱵᱚᱸᱜᱟᱜᱼᱟ᱾ ᱛᱚ ᱟᱹᱰᱤᱜᱟᱱ ᱦᱚᱲ ᱠᱤᱪᱷᱩ ᱵᱟᱝ ᱠᱚ ᱵᱟᱲᱟᱭᱟ, ᱛᱚ ᱩᱱᱠᱩ ᱞᱟᱹᱜᱤᱫ ᱵᱤᱱ ᱞᱟᱹᱭᱟ? ᱥᱮᱨᱣᱟ ᱛᱚᱞ ᱟᱠᱟᱱᱟ᱾ ᱥᱮᱨᱣᱟ ᱫᱚ ᱟᱵᱚᱨᱮᱱ ᱦᱟᱯᱲᱟᱢ ᱠᱚᱠᱚ ᱛᱚᱞ ᱟᱠᱟᱫᱼᱟ᱾ ᱱᱚᱣᱟ ᱫᱚ ᱵᱷᱟᱨᱚᱛ ᱥᱚᱝᱵᱤᱫᱷᱟᱱ ᱨᱮᱦᱚᱸᱭ ᱮᱢ ᱟᱠᱟᱫ ᱵᱚᱱᱟ, ᱟᱨᱴᱤᱠᱮᱞ 13(3) ᱠᱮ ᱛᱟᱦᱮᱛ ᱟᱵᱚᱨᱮᱱ ᱦᱟᱯᱲᱟᱢ ᱠᱚ ᱥᱮᱫᱟᱭ ᱡᱟᱦᱟᱸ ᱠᱚ, ᱟᱵᱚ ᱫᱚᱵᱚᱱ ᱢᱮᱱᱟ ᱵᱟᱦᱟ᱾ ᱵᱟᱦᱟ ᱫᱚ ᱢᱤᱫ ᱥᱟᱹᱜᱩᱱ ᱨᱮᱱᱟᱝ ᱮᱦᱚᱵ ᱠᱟᱱᱟ᱾ ᱡᱩᱫᱤ ᱵᱚᱸᱜᱟ ᱵᱩᱨᱩ ᱠᱚ ᱵᱟᱦᱟ ᱵᱟᱵᱚᱱ ᱩᱢᱟᱹᱲ ᱯᱮᱨᱮᱡ ᱠᱚᱣᱟ, ᱮᱱᱠᱷᱟᱱ ᱟᱵᱚᱣᱟᱜ ᱥᱮᱨᱣᱟ ᱨᱮᱱᱟᱝ ᱡᱟᱦᱟᱸ ᱥᱟᱹᱜᱩᱱᱟᱱ ᱠᱟᱹᱢᱤ ᱠᱚ ᱢᱮᱱᱟᱜᱼᱟ, ᱵᱟᱵᱚᱱ ᱥᱟᱹᱛ ᱫᱟᱲᱮᱭᱟᱜᱼᱟ᱾ ᱟᱫᱚ ᱚᱱᱟ ᱛᱮᱵᱚᱱ ᱢᱮᱱᱟ, ᱵᱟᱦᱟ ᱵᱚᱸᱜᱟ ᱨᱮ ᱵᱚᱸᱜᱟ ᱵᱩᱨᱩ ᱠᱚ ᱢᱟᱛᱠᱚᱢ ᱜᱮᱞᱮ ᱟᱨ ᱵᱟᱝ ᱥᱟᱨᱡᱚᱢ ᱵᱟᱦᱟ ᱮᱢ ᱠᱟᱛᱮᱫ, ᱵᱚᱸᱜᱟ ᱵᱩᱨᱩ ᱠᱟᱛᱮᱫ, ᱟᱨ ᱵᱟᱝ ᱦᱟᱯᱲᱟᱢ ᱦᱟᱺᱰᱤ ᱠᱚ ᱪᱚᱰᱚᱨ ᱠᱟᱛᱮᱫ ᱟᱨ ᱯᱟᱹᱦᱩᱲ ᱯᱟᱹᱛᱤ ᱠᱚ ᱮᱢ ᱠᱟᱛᱮᱫ ᱟᱵᱚ ᱵᱚᱱ ᱯᱩᱨᱩᱱᱮᱫ ᱠᱚᱣᱟ᱾ ᱟᱨ ᱤᱱᱟᱹ ᱯᱚᱨᱮ ᱜᱮ ᱟᱵᱚᱣᱟᱜ ᱡᱟᱦᱟᱸ ᱜᱮ ᱵᱟᱦᱟ ᱵᱟᱯᱞᱟ ᱠᱚ ᱢᱮᱱᱟᱜᱼᱟ, ᱥᱟᱹᱜᱩᱱ ᱞᱮᱠᱟᱱ ᱫᱤᱱ ᱠᱚ, ᱚᱱᱟ ᱠᱚᱵᱚᱱ ᱠᱟᱹᱢᱤ ᱦᱚᱨᱟ ᱵᱚᱱ ᱤᱫᱤᱭᱮᱫᱼᱟ᱾ ᱱᱚᱣᱟ ᱵᱟᱦᱟ ᱫᱚ ᱥᱟᱹᱜᱩᱱᱟᱜ ᱠᱟᱱᱟ᱾ ᱥᱟᱹᱜᱩᱱ ᱛᱮᱜᱮ ᱢᱟᱹᱱᱢᱤ ᱫᱚᱠᱚ ᱯᱚᱯᱚᱝᱲᱟᱜᱼᱟ᱾ ᱫᱟᱨᱮ ᱡᱟᱦᱟᱸ ᱞᱮᱠᱟ ᱵᱤᱱᱟᱹ ᱵᱟᱦᱟᱛᱮ ᱫᱟᱨᱮ ᱵᱟᱝ ᱢᱟᱨᱟᱝᱚᱜᱼᱟ, ᱤᱛᱟᱹ ᱫᱚ ᱪᱮᱫ ᱵᱚᱱ ᱢᱮᱱᱟ, ᱵᱟᱦᱟ ᱯᱚᱨᱮ ᱜᱮᱥᱮ ᱤᱛᱟᱹ᱾ ᱚᱱᱠᱟᱜᱮ ᱢᱟᱹᱱᱢᱤ ᱨᱮᱦᱚᱸ ᱱᱚᱣᱟ ᱯᱚᱨᱮ ᱜᱮ, ᱵᱟᱦᱟ ᱯᱚᱨᱮ ᱠᱷᱚᱱ ᱜᱮ ᱥᱤᱨᱡᱚᱱᱚᱜᱼᱟ ᱵᱟᱯᱞᱟ ᱠᱚᱨᱮᱱᱟᱜ, ᱥᱟᱨ ᱥᱟᱹᱜᱩᱱ ᱠᱚᱨᱮᱱᱟᱜ, ᱥᱟᱱᱟᱢ ᱫᱤᱥᱩᱣᱟᱹ ᱠᱚ, ᱢᱟᱹᱡᱷᱤ ᱦᱚᱯᱚᱱ ᱠᱚ ᱡᱟᱦᱟᱸ ᱛᱤᱱᱟᱹᱜ ᱢᱮᱱᱟᱜ ᱵᱚᱱᱟ, ᱯᱟᱨᱜᱟᱱᱟ ᱦᱚᱯᱚᱱ ᱠᱚ ᱢᱮᱱᱟᱜ ᱵᱚᱱᱟ, ᱱᱚᱝᱠᱟ ᱵᱚᱱ ᱠᱟᱹᱢᱤᱭᱟ᱾ ᱱᱚᱣᱟ ᱫᱤᱥᱚᱢ ᱢᱟᱭᱟᱝ ᱛᱮ ᱛᱚᱞ ᱟᱠᱟᱱᱟ, ᱡᱮᱛᱮ ᱦᱚᱲ ᱜᱮᱵᱚᱱ ᱵᱟᱲᱟᱭᱟ᱾ ᱵᱤᱱᱟᱹ ᱢᱟᱭᱟᱝ ᱛᱮ ᱢᱟᱹᱱᱢᱤ ᱦᱚᱸ ᱵᱟᱠᱚ ᱡᱟᱱᱟᱢᱚᱜ ᱠᱟᱱᱟ᱾ ᱟᱫᱚ ᱢᱟᱭᱟᱢ ᱫᱚ ᱵᱟᱭ ᱵᱟᱹᱲᱤᱡᱼᱟ, ᱢᱟᱭᱟᱢ ᱫᱚ ᱵᱮᱥᱟ᱾ ᱢᱮᱱᱠᱷᱟᱱ ᱚᱱᱮ ᱵᱟᱠᱚ ᱢᱮᱱᱟ, ᱟᱹᱛᱷᱟᱹᱲᱤ ᱟᱢ ᱡᱩᱫᱤ ᱜᱚᱡ ᱜᱤᱰᱤ ᱞᱟᱹᱜᱤᱫ ᱮᱢ ᱵᱚᱸᱜᱟᱭᱟ, ᱮᱱᱠᱷᱟᱱ ᱫᱚ ᱵᱟᱝ᱾ ᱱᱚᱣᱟ ᱫᱚ ᱵᱚᱸᱜᱟ ᱫᱚ ᱯᱟᱹᱦᱩᱲ ᱯᱟᱹᱛᱤ ᱠᱚᱣᱟᱜ ᱡᱟᱦᱟᱸ ᱥᱟᱯᱟᱵ ᱠᱟᱱᱟ, ᱟᱵᱚᱨᱮᱱ ᱩᱱᱠᱩ ᱠᱚᱵᱚᱱ ᱩᱢ ᱟᱹᱲ ᱯᱮᱨᱮᱡᱮᱫ ᱠᱚᱣᱟ᱾ ᱠᱷᱟᱱ ᱱᱚᱣᱟ ᱫᱚ ᱚᱱᱟ ᱞᱟᱹᱜᱤᱫ ᱱᱚᱣᱟ ᱫᱚ ᱥᱟᱨ ᱜᱮᱭᱟ, ᱥᱟᱹᱜᱩᱱ ᱜᱮᱭᱟ᱾ ᱚᱱᱟ ᱠᱷᱟᱹᱛᱤᱨ ᱢᱟᱭᱟᱢ ᱞᱮᱠᱟᱜᱮ ᱪᱷᱟᱨᱟᱣ ᱯᱟᱥᱱᱟᱣ ᱤᱫᱤᱜ ᱠᱟᱱᱟ, ᱫᱷᱟᱹᱨᱛᱤ ᱨᱮ ᱢᱟᱱᱣᱟ ᱠᱚᱠᱚ ᱥᱟᱸᱜᱮ ᱤᱫᱤᱜ ᱠᱟᱱᱟ᱾ ᱚᱱᱟᱛᱮ ᱢᱟᱭᱟᱝ ᱵᱚᱸᱜᱟ ᱫᱚ ᱟᱹᱰᱤ ᱜᱮ ᱱᱟᱯᱟᱭᱟ᱾ ᱚᱱᱟ ᱥᱟᱶᱛᱮ ᱟᱵᱚ ᱫᱚ ᱦᱟᱺᱰᱤ ᱦᱚᱸᱵᱚᱱ ᱵᱚᱸᱜᱟᱭ ᱜᱮᱭᱟ, ᱞᱟᱹᱠᱛᱤ ᱯᱟᱲᱟᱜ ᱠᱷᱟᱱ ᱡᱮᱛᱮᱱᱟᱜ ᱫᱟᱜ ᱦᱚᱸᱵᱚᱱ ᱵᱚᱸᱜᱟ ᱟᱠᱟᱫ ᱜᱮᱭᱟ᱾ ᱟᱵᱚᱣᱟᱜ ᱥᱮᱨᱣᱟ ᱨᱮ ᱡᱟᱦᱟᱸ ᱞᱮᱠᱟ ᱛᱚᱞ ᱟᱠᱟᱱ, ᱚᱱᱮᱧ ᱢᱮᱱ ᱠᱮᱫ ᱟᱨᱴᱤᱠᱮᱞ 13(3) ᱠᱟ ᱥᱚᱝᱵᱤᱫᱷᱟᱱ ᱨᱮᱱᱟᱝ ᱨᱩᱲᱤ ᱯᱨᱚᱛᱷᱟ, ᱟᱵᱚ ᱫᱚ ᱯᱚᱨᱚᱢᱯᱚᱨᱟ, ᱠᱳᱱᱳ ᱡᱤᱱᱤᱥ ᱱᱟᱣᱟ ᱛᱮᱫᱚ ᱟᱵᱚ ᱛᱮ ᱵᱟᱵᱚᱱ ᱵᱮᱱᱟᱣ ᱟᱠᱟᱫᱼᱟ᱾ ᱡᱟᱦᱟᱱᱟᱜ ᱜᱮ ᱢᱮᱱᱟᱜ ᱟᱠᱟᱫ, ᱟᱵᱚᱨᱮᱱ ᱦᱟᱯᱲᱟᱢ ᱠᱷᱚᱱ, ᱥᱮᱫᱟᱭ ᱥᱮᱨᱣᱟ ᱠᱷᱚᱱ, ᱡᱟᱦᱟᱸ ᱞᱮᱠᱟ ᱱᱚᱣᱟ ᱡᱩᱜᱽ ᱡᱟᱦᱮᱨ ᱜᱟᱲ, ᱱᱚᱣᱟ ᱫᱚ ᱱᱤᱛᱚᱜᱟᱜ ᱫᱚ ᱵᱟᱝ, ᱡᱩᱜᱽ ᱡᱩᱜᱽ ᱥᱮᱫᱟᱭ ᱨᱮᱱᱟᱝ, ᱛᱤᱱᱟᱹᱜ ᱥᱮᱫᱟᱭ ᱨᱮᱱᱟᱝ ᱱᱚᱣᱟ ᱫᱚ ᱛᱟᱦᱮᱸᱜᱼᱟ᱾ ᱡᱚᱵ ᱢᱟᱱᱣᱟ ᱠᱚ ᱮᱦᱚᱵ ᱠᱚ ᱡᱚᱱᱢᱚ ᱞᱮᱱᱟ, ᱱᱚᱰᱮ ᱠᱷᱚᱱ ᱠᱚ ᱟᱬᱜᱚ ᱠᱟᱛᱮ ᱟᱨᱦᱚᱸ ᱟᱹᱰᱤᱜᱟᱱ ᱦᱤᱦᱤᱲᱤ ᱯᱤᱯᱤᱲᱤ ᱪᱟᱹᱭᱜᱟᱲ ᱪᱟᱢᱯᱟ ᱠᱚ ᱡᱟᱲ ᱠᱚ ᱪᱟᱞᱟᱣ ᱞᱮᱱᱟ, ᱟᱨᱦᱚᱸ ᱫᱚᱦᱲᱟ ᱠᱚ ᱦᱮᱡ ᱨᱩᱣᱟᱹᱲ ᱮᱱᱛᱮ ᱢᱟᱨᱟᱝ ᱵᱩᱨᱩ ᱨᱮ, ᱟᱨᱦᱚᱸ ᱱᱚᱰᱮ ᱠᱷᱚᱱ ᱜᱮ ᱱᱚᱜᱼᱚᱭ ᱵᱚᱝᱜᱚ ᱫᱤᱥᱚᱢ ᱠᱚ ᱵᱚᱞᱚᱭᱮᱱᱟ, ᱩᱲᱤᱥᱥᱟ, ᱵᱷᱚᱸᱡᱽ, ᱠᱤᱧᱡᱷᱤᱨ, ᱟᱹᱰᱤᱜᱟᱱ ᱫᱤᱥᱚᱢ ᱨᱮᱠᱚ ᱯᱟᱥᱱᱟᱣ ᱤᱫᱤᱭᱮᱱᱟ, ᱟᱨᱚ ᱵᱟᱝ ᱱᱚᱛᱮ ᱦᱟᱡᱟᱨᱤᱵᱟᱜᱽ, ᱨᱟᱢᱜᱚᱲ ᱜᱚᱴᱟ ᱠᱚ ᱯᱟᱥᱱᱟᱣ ᱮᱱᱟ᱾ ᱪᱮᱫ ᱵᱮᱱ ᱞᱟᱹᱭᱟ ᱢᱩᱪᱟᱹᱫ ᱨᱮ? ᱢᱩᱪᱟᱹᱫ ᱨᱮ ᱱᱤᱭᱟᱹ ᱜᱮᱞᱤᱧ ᱢᱮᱱᱟ, ᱫᱤᱥᱚᱢ ᱯᱮᱲᱟ ᱠᱚ ᱱᱤᱡᱮᱨᱤᱱ ᱵᱚᱸᱜᱟ ᱵᱩᱨᱩ ᱨᱮ ᱯᱟᱹᱛᱭᱟᱹᱣ ᱫᱚᱦᱚᱭ ᱢᱟ, ᱱᱤᱡᱮᱨᱤᱱ ᱫᱟᱲᱮ ᱮᱢ ᱠᱟᱛᱮ ᱟᱵᱚ ᱵᱚᱸᱜᱟ ᱵᱩᱨᱩ ᱵᱚᱱ ᱥᱮᱵᱟᱭᱮᱫ ᱠᱚᱣᱟ, ᱫᱮᱵᱟᱭᱮᱫ ᱠᱚᱣᱟ ᱵᱚᱱ, ᱱᱚᱣᱟ ᱨᱮ ᱯᱟᱹᱛᱭᱟᱹᱣ ᱛᱟᱦᱮᱱ ᱢᱟ᱾ ᱱᱤᱦᱟᱹᱛ ᱜᱮ ᱠᱟᱱᱟ, ᱟᱹᱭᱨᱤ ᱵᱟᱹᱭᱨᱤ ᱠᱚ ᱥᱚᱲᱚ ᱟᱠᱟᱱ ᱵᱚᱞᱚ ᱟᱠᱟᱱ ᱟᱵᱚ ᱥᱟᱶᱛᱮ, ᱱᱩᱠᱩ ᱦᱚᱸ ᱵᱟᱠᱚ ᱪᱷᱤᱨᱤ ᱪᱷᱩᱱᱴᱤ ᱫᱟᱲᱮᱭᱟᱵᱚᱱᱟ᱾ ᱟᱨ ᱱᱤᱦᱟᱹᱛ ᱜᱮ ᱠᱟᱱᱟ, ᱢᱟᱱᱣᱟ ᱡᱟᱹᱛᱤ ᱵᱟᱧᱪᱟᱣ ᱛᱟᱦᱮᱱᱟ, ᱥᱟᱱᱛᱟᱲ ᱥᱚᱢᱟᱡᱽ ᱪᱮ ᱵᱟᱝ ᱢᱟᱭᱟᱝ ᱵᱚᱦᱚᱜ ᱦᱚᱲ ᱡᱩᱫᱤ ᱠᱚ ᱛᱟᱦᱮᱱᱟ, ᱟᱹᱫᱤᱢ ᱠᱚᱠᱚ ᱛᱟᱦᱮᱱᱟ, ᱱᱤᱦᱟᱹᱛ ᱜᱮ ᱱᱚᱣᱟ ᱫᱷᱟᱹᱨᱛᱤ ᱠᱚ ᱛᱚᱞ ᱫᱚᱦᱚ ᱠᱟᱜᱼᱟ᱾ ᱟᱨ ᱵᱟᱠᱷᱟᱱ ᱵᱚᱱ ᱧᱮᱞᱮᱫ ᱠᱟᱱ ᱥᱚᱢᱩᱫᱨᱚ ᱫᱷᱟᱨᱮ ᱫᱷᱟᱨᱮ ᱛᱮ 10-10, 20-20 ᱠᱤᱞᱳᱢᱤᱴᱟᱨ ᱫᱤᱱᱟᱹᱢ ᱜᱮ ᱵᱚᱞᱚ ᱟᱠᱟᱭ ᱛᱟᱦᱮᱱ ᱠᱟᱱᱟ, ᱥᱚᱢᱩᱫᱨᱚ ᱨᱮ ᱫᱟᱜ ᱵᱚᱞᱚ ᱟᱠᱟᱭ ᱛᱟᱦᱮᱱ ᱠᱟᱱᱟ᱾ ᱚᱱᱟ ᱠᱷᱟᱹᱛᱤᱨ ᱢᱟᱱᱣᱟ ᱡᱟᱵ ᱛᱟᱠ ᱱᱚᱣᱟ ᱫᱷᱟᱹᱨᱛᱤ ᱨᱮ ᱟᱹᱫᱤᱢ ᱢᱟᱱᱣᱟ ᱠᱚ ᱛᱟᱦᱮᱱᱟ, ᱮᱱᱠᱷᱟᱱ ᱱᱚᱣᱟ ᱫᱷᱟᱹᱨᱛᱤ ᱵᱟᱧᱪᱟᱣ ᱛᱟᱦᱮᱱᱟ᱾ ᱚᱱᱟ ᱠᱷᱟᱹᱛᱤᱨ ᱱᱩᱠᱩ ᱢᱟᱱᱣᱟ ᱵᱟᱧᱪᱟᱣ, ᱚᱱᱟ ᱞᱟᱹᱜᱤᱫ ᱵᱷᱟᱨᱚᱛ ᱥᱚᱝᱵᱤᱫᱷᱟᱱ ᱨᱮ ᱟᱨᱴᱤᱠᱮᱞ 13(3) ᱨᱮ ᱱᱚᱣᱟ ᱥᱟᱯᱷᱟᱭ ᱮᱢ ᱟᱠᱟᱫᱼᱟ᱾ ᱨᱩᱲᱤ ᱯᱨᱚᱛᱷᱟ ᱢᱟᱱᱟᱣᱟᱱ ᱢᱟᱱᱣᱟ ᱠᱚ, ᱟᱹᱫᱤᱢ ᱠᱚ, ᱱᱩᱠᱩ ᱞᱟᱹᱜᱤᱫ ᱫᱚ ᱥᱟᱱᱟᱢ ᱞᱮᱠᱟᱱᱟᱜ ᱵᱚᱸᱜᱟ ᱵᱩᱨᱩ ᱡᱟᱦᱟᱸ ᱦᱟᱯᱲᱟᱢ ᱠᱷᱚᱱ ᱥᱮᱫᱟᱭ ᱠᱷᱚᱱ ᱠᱚ ᱟᱹᱜᱩ ᱟᱠᱟᱫᱼᱟ, ᱱᱚᱣᱟ ᱵᱟᱧᱪᱟᱣ ᱠᱟᱛᱮ ᱠᱚ ᱫᱚᱦᱚᱭᱟ᱾ ᱱᱤᱦᱟᱹᱛ ᱜᱮ ᱢᱟᱱᱣᱟ ᱱᱚᱣᱟ ᱫᱷᱟᱹᱨᱛᱤ ᱨᱮ ᱮᱠᱫᱚᱢ ᱞᱤᱞᱤ ᱵᱷᱤᱪᱤ ᱨᱟᱹᱥᱠᱟᱹ ᱨᱮᱠᱚ ᱛᱟᱦᱮᱱᱟ᱾ ᱟᱹᱰᱤ ᱟᱭᱢᱟ ᱥᱟᱨᱦᱟᱣ᱾